ᱥᱟᱱᱟᱢ ᱠᱚ ᱡᱚᱦᱟᱨ᱾ ᱟᱜᱟᱢ ᱰᱟᱦᱟᱨ ᱴᱤᱪᱟᱨ ᱪᱮᱱᱮᱞ ᱨᱮ ᱥᱟᱱᱟᱢ ᱠᱚᱣᱟᱜ ᱥᱟᱹᱜᱩᱱ ᱫᱟᱨᱟᱢ᱾ ᱛᱮᱦᱮᱧ ᱫᱚᱵᱚᱱ ᱯᱟᱲᱦᱟᱜᱼᱟ ᱚᱦ ᱨᱮᱭᱟᱜ ᱞᱟᱜᱟᱛ᱾ ᱚᱦ ᱛᱮᱫᱚ ᱨᱟᱦᱟ ᱠᱚᱭ ᱟᱫᱷᱮᱨ ᱚᱪᱚᱭᱟ, ᱡᱟᱦᱟᱸ ᱠᱮᱪᱮᱫ ᱟᱲᱟᱝ ᱛᱟᱦᱮᱱᱟ, ᱚᱱᱟ ᱠᱮᱪᱮᱫ ᱟᱲᱟᱝ ᱨᱮ ᱛᱚᱸᱜᱮ ᱠᱟᱛᱮᱫ ᱨᱟᱦᱟ ᱠᱚᱭ ᱟᱫᱷᱮᱨ ᱚᱪᱚᱭᱟ᱾ ᱧᱮᱞᱟᱵᱚᱱ ᱱᱚᱣᱟ ᱠᱚᱨᱮᱱᱟᱜ ᱞᱟᱜᱟᱛ, ᱱᱚᱣᱟ ᱨᱮᱱᱟᱜ ᱞᱟᱜᱟᱛ ᱚᱠᱟ ᱞᱮᱠᱟ ᱦᱩᱭᱩᱜᱼᱟ, ᱫᱮᱞᱟ ᱵᱚᱱ ᱪᱮᱫ ᱞᱮᱜᱮ᱾ ᱚᱛ, ᱚᱛᱚ, ᱚᱛ, ᱚᱦ, ᱚ, ᱛᱷᱚ᱾ ᱚᱛ, ᱚᱦ, ᱟ, ᱛᱷᱟ᱾ ᱚᱛ, ᱚᱦ, ᱤ, ᱛᱷᱤ᱾ ᱚᱛ, ᱚᱦ, ᱩ, ᱛᱷᱩ᱾ ᱚᱛ, ᱚᱦ, ᱮ, ᱛᱷᱮ᱾ ᱚᱛ, ᱚᱦ, ᱚ, ᱛᱷᱚ᱾ ᱚᱛ, ᱚᱛᱚ, ᱚᱛ, ᱚᱦ, ᱚ, ᱛᱷᱚ᱾ ᱚᱛ, ᱚᱦ, ᱟ, ᱛᱷᱟ᱾ ᱚᱛ, ᱚᱦ, ᱤ, ᱛᱷᱤ᱾ ᱚᱛ, ᱚᱦ, ᱩ, ᱛᱷᱩ᱾ ᱚᱛ, ᱚᱦ, ᱮ, ᱛᱷᱮ᱾ ᱚᱛ, ᱚᱦ, ᱚ, ᱛᱷᱚ᱾ ᱚᱜ, ᱚ, ᱜᱚ᱾ ᱚᱜ, ᱚᱦ, ᱚ, ᱜᱚ, ᱜᱷᱚ᱾ ᱚᱜ, ᱚᱦ, ᱟ, ᱜᱷᱟ᱾ ᱚᱜ, ᱚᱦ, ᱤ, ᱜᱷᱤ᱾ ᱚᱜ, ᱚᱦ, ᱩ, ᱜᱷᱩ᱾ ᱚᱜ, ᱚᱦ, ᱮ, ᱜᱷᱮ᱾ ᱚᱜ, ᱚᱦ, ᱚ, ᱜᱷᱚ᱾ ᱚᱜ, ᱚ, ᱜᱚ᱾ ᱚᱜ, ᱚᱦ, ᱚ, ᱜᱷᱚ᱾ ᱚᱜ, ᱚᱦ, ᱟ, ᱜᱷᱟ᱾ ᱚᱜ, ᱚᱦ, ᱤ, ᱜᱷᱤ᱾ ᱚᱜ, ᱚᱦ, ᱩ, ᱜᱷᱩ᱾ ᱚᱜ, ᱚᱦ, ᱮ, ᱜᱷᱮ᱾ ᱚᱜ, ᱚᱦ, ᱚ, ᱜᱷᱚ᱾ ᱚᱞ, ᱚ, ᱞᱚ᱾ ᱚᱞ, ᱚᱦ, ᱚ, ᱞᱷᱚ᱾ ᱚᱞ, ᱚᱦ, ᱟ, ᱞᱷᱟ, ᱚᱞ, ᱚᱦ, ᱤᱦ, ᱞᱷᱤ, ᱚᱞ, ᱚᱦ, ᱩ, ᱞᱷᱩ, ᱚᱞ, ᱚᱦ, ᱮ, ᱞᱷᱮ, ᱚᱞ, ᱚᱦ, ᱚ, ᱞᱷᱚ, ᱚᱞ, ᱚ, ᱞᱚ, ᱚᱞ, ᱚᱦ, ᱚ, ᱞᱷᱚ, ᱚᱞ, ᱚᱦ, ᱟ, ᱞᱷᱟ, ᱚᱞ, ᱚᱦ, ᱤ, ᱞᱷᱤ, ᱚᱞ, ᱚᱦ, ᱩ, ᱞᱷᱩ, ᱚᱞ, ᱚᱦ, ᱮ, ᱞᱷᱮ, ᱚᱞ, ᱚᱦ, ᱚ, ᱞᱷᱚ᱾ ᱟᱠ, ᱚ, ᱠᱚ, ᱟᱠ, ᱚᱦ, ᱚ, ᱠᱷᱚ, ᱟᱠ, ᱚᱦ, ᱟ, ᱠᱷᱟ, ᱟᱠ, ᱚᱦ, ᱤ, ᱠᱷᱤ, ᱟᱠ, ᱚᱦ, ᱩ, ᱠᱷᱩ, ᱟᱠ, ᱚᱦ, ᱮ, ᱠᱷᱮ, ᱟᱠ, ᱚᱦ, ᱚ, ᱠᱷᱚ᱾ ᱟᱠ, ᱚ, ᱠᱚ, ᱟᱠ, ᱚᱦ, ᱚ, ᱠᱷᱚ, ᱟᱠ, ᱚᱦ, ᱟ, ᱠᱷᱟ, ᱟᱠ, ᱚᱦ, ᱤ, ᱠᱷᱤ, ᱟᱠ, ᱚᱦ, ᱩ, ᱠᱷᱩ, ᱟᱠ, ᱚᱦ, ᱮ, ᱠᱷᱮ, ᱟᱠ, ᱚᱦ, ᱚ, ᱠᱷᱚ᱾ ᱟᱡ, ᱚ, ᱡᱚ, ᱟᱡ, ᱚᱦ, ᱚ, ᱡᱷᱚ, ᱟᱡ, ᱚᱦ, ᱟ, ᱡᱷᱟ, ᱟᱡ, ᱚᱦ, ᱤ, ᱡᱷᱤ, ᱟᱡ, ᱚᱦ, ᱩ, ᱡᱷᱩ, ᱟᱡ, ᱚᱦ, ᱮ, ᱡᱷᱮ, ᱟᱡ, ᱚᱦ, ᱚ, ᱡᱷᱚ᱾ ᱟᱡ, ᱚ, ᱡᱚ, ᱟᱡ, ᱚᱦ, ᱚ, ᱡᱷᱚ, ᱟᱡ, ᱚᱦ, ᱟ, ᱡᱷᱟ, ᱟᱡ, ᱚᱦ, ᱤ, ᱡᱷᱤ, ᱟᱡ, ᱚᱦ, ᱩ, ᱡᱷᱩ, ᱟᱡ, ᱚᱦ, ᱮ, ᱡᱷᱮ, ᱟᱡ, ᱚᱦ, ᱚ, ᱡᱷᱚ᱾ ᱟᱢ, ᱚ, ᱢᱚ, ᱟᱢ, ᱚᱦ, ᱚ, ᱢᱷᱚ, ᱟᱢ, ᱚᱦ, ᱟ, ᱢᱷᱟ, ᱟᱢ, ᱚᱦ, ᱤ, ᱢᱦᱤ᱾ ᱟᱢ, ᱚᱦ, ᱩ, ᱢᱦᱩ᱾ ᱟᱢ, ᱚᱦ, ᱮ, ᱢᱦᱮ᱾ ᱟᱢ, ᱚᱦ, ᱚ, ᱢᱦᱚ᱾ ᱟᱢ, ᱚ, ᱢᱚ᱾ ᱟᱢ, ᱚᱦ, ᱚ, ᱢᱦᱚ᱾ ᱟᱢ, ᱚᱦ, ᱟ, ᱢᱦᱟ᱾ ᱟᱢ, ᱚᱦ, ᱤ, ᱢᱦᱤ᱾ ᱟᱢ, ᱚᱦ, ᱩ, ᱢᱦᱩ᱾ ᱟᱢ, ᱚᱦ, ᱮ, ᱢᱦᱮ᱾ ᱟᱢ, ᱚᱦ, ᱚ, ᱢᱦᱚ᱾ ᱤᱧ, ᱚ, ᱧᱚ᱾ ᱤᱧ, ᱚᱦ, ᱚ, ᱧᱦᱚ᱾ ᱤᱧ, ᱚᱦ, ᱟ, ᱧᱦᱟ᱾ ᱤᱧ, ᱚᱦ, ᱤ, ᱧᱦᱤ᱾ ᱤᱧ, ᱚᱦ, ᱩ, ᱧᱦᱩ᱾ ᱤᱧ, ᱚᱦ, ᱮ, ᱧᱦᱮ᱾ ᱤᱧ, ᱚᱦ, ᱚ, ᱧᱦᱚ᱾ ᱤᱧ, ᱚ, ᱧᱚ᱾ ᱤᱧ, ᱚᱦ, ᱚ, ᱧᱦᱚ᱾ ᱤᱧ, ᱚᱦ, ᱟ, ᱧᱦᱟ᱾ ᱤᱧ, ᱚᱦ, ᱤ, ᱧᱦᱤ᱾ ᱤᱧ, ᱚᱦ, ᱩ, ᱧᱦᱩ᱾ ᱤᱧ, ᱚᱦ, ᱮ, ᱧᱦᱮ᱾ ᱤᱧ, ᱚᱦ, ᱚ, ᱧᱦᱚ᱾ ᱤᱨ, ᱚ, ᱨᱚ᱾ ᱤᱨ, ᱚᱦ, ᱚ, ᱨᱦᱚ᱾ ᱤᱨ, ᱚᱦ, ᱟ, ᱨᱦᱟ᱾ ᱤᱨ, ᱚᱦ, ᱤ, ᱨᱦᱤ᱾ ᱤᱨ, ᱚᱦ, ᱩ, ᱨᱦᱩ᱾ ᱤᱨ, ᱚᱦ, ᱮ, ᱨᱦᱮ᱾ ᱤᱨ, ᱚᱦ, ᱚ, ᱨᱦᱚ᱾ ᱤᱨ, ᱚ, ᱨᱚ᱾ ᱤᱨ, ᱚᱦ, ᱚ, ᱨᱦᱚ᱾ ᱤᱨ, ᱚᱦ, ᱟ, ᱨᱦᱟ᱾ ᱤᱨ, ᱚᱦ, ᱤ, ᱨᱦᱤ᱾ ᱤᱨ, ᱚᱦ, ᱩ, ᱨᱦᱩ᱾ ᱤᱨ, ᱚᱦ, ᱮ, ᱨᱦᱮ᱾ ᱤᱨ, ᱚᱦ, ᱚ, ᱨᱚᱦ᱾ ᱟᱫᱚ ᱱᱚᱣᱟ ᱠᱚᱨᱮ ᱚᱦ ᱨᱮᱭᱟᱜ ᱞᱟᱜᱟᱛ ᱫᱚ ᱦᱩᱭᱱᱟ, ᱟᱨᱦᱚᱸ ᱛᱤᱱᱟᱹᱜ ᱜᱟᱱ ᱠᱮᱪᱮᱫ ᱟᱲᱟᱝ ᱢᱮᱱᱟᱜᱼᱟ, ᱚᱱᱟ ᱠᱚᱨᱮ ᱦᱚᱸ ᱞᱟᱜᱟᱜᱼᱟ᱾ ᱱᱚᱜᱼᱚ ᱱᱚᱣᱟ ᱠᱚᱨᱮ ᱦᱚᱲ ᱠᱟᱹᱴᱤᱡ ᱫᱤᱫᱷᱟᱹ ᱨᱮ ᱢᱮᱱᱟᱜ ᱠᱚᱣᱟ ᱡᱮ ᱱᱚᱣᱟ ᱠᱚᱨᱮ ᱫᱚ ᱞᱟᱜᱟᱜᱼᱟ ᱪᱮ ᱵᱟᱝ᱾ ᱚᱞ, ᱟᱢ, ᱤᱧ, ᱤᱨ᱾ ᱱᱚᱣᱟ ᱠᱚᱨᱮ ᱦᱚᱸ ᱞᱟᱜᱟᱜᱼᱟ, ᱛᱤᱱᱤᱱ ᱜᱟᱱ ᱟᱹᱲᱟᱹ ᱢᱮᱱᱟᱜᱼᱟ, ᱡᱟᱦᱟᱸ ᱫᱚ ᱟᱫᱷᱮᱨ ᱟᱛᱮᱫ ᱨᱚᱲᱚᱜᱼᱟ᱾ ᱩᱪ ᱚ ᱪᱚ, ᱩᱪ ᱚ ᱚᱦ ᱪᱷᱚ, ᱩᱪ ᱚᱦ ᱟ ᱪᱷᱟ, ᱩᱪ ᱚᱦ ᱤ ᱪᱷᱤ, ᱩᱪ ᱚᱦ ᱩ ᱪᱷᱩ, ᱩᱪ ᱚᱦ ᱮ ᱪᱷᱮ, ᱩᱪ ᱚᱦ ᱚ ᱪᱷᱚ᱾ ᱩᱪ ᱚ ᱪᱚ, ᱩᱪ ᱚᱦ ᱚ ᱪᱷᱚ, ᱩᱪ ᱚᱦ ᱟ ᱪᱷᱟ, ᱩᱪ ᱚᱦ ᱤ ᱪᱷᱤ, ᱩᱪ ᱚᱦ ᱩ ᱪᱷᱩ, ᱩᱪ ᱚᱦ ᱮ ᱪᱷᱮ, ᱩᱪ ᱚᱦ ᱚ ᱪᱷᱚ᱾ ᱩᱫ ᱚ ᱫᱚ, ᱩᱫ ᱚᱦ ᱚ ᱫᱷᱚ, ᱩᱫ ᱚᱦ ᱟ ᱫᱷᱟ, ᱩᱫ ᱚᱦ ᱤ ᱫᱷᱤ, ᱩᱫ ᱚᱦ ᱩ ᱫᱷᱩ, ᱩᱫ ᱚᱦ ᱮ ᱫᱷᱮ, ᱩᱫ ᱚᱦ ᱚ ᱫᱷᱚ᱾ ᱩᱫ ᱚ ᱫᱚ, ᱩᱫ ᱚᱦ ᱚ ᱫᱷᱚ, ᱩᱫ ᱚᱦ ᱟ ᱫᱷᱟ, ᱩᱫ ᱚᱦ ᱤ ᱫᱷᱤ, ᱩᱫ ᱚᱦ ᱩ ᱫᱷᱩ, ᱩᱫ ᱚᱦ ᱮ ᱫᱷᱮ, ᱩᱫ ᱚᱦ ᱚ ᱫᱷᱚ᱾ ᱩᱬ ᱚ ᱬᱚ, ᱩᱬ ᱚᱦ ᱚ ᱬᱦᱚ, ᱩᱬ ᱚᱦ ᱟ ᱬᱦᱟ, ᱩᱬ ᱚᱦ ᱤ ᱬᱦᱤ, ᱩᱬ ᱚᱦ ᱩ ᱬᱦᱩ, ᱩᱬ ᱚᱦ ᱮ ᱬᱦᱮ, ᱩᱬ ᱚᱦ ᱚ ᱬᱦᱚ᱾ ᱩᱬ ᱚ ᱬᱚ, ᱩᱬ ᱚᱦ ᱚ ᱬᱦᱚ, ᱩᱬ ᱚᱦ ᱟ ᱬᱦᱟ, ᱩᱬ ᱚᱦ ᱤ ᱬᱦᱤ, ᱩᱬ ᱚᱦ ᱩ ᱬᱦᱩ, ᱩᱬ ᱚᱦ ᱮ ᱬᱦᱮ, ᱩᱬ ᱚᱦ ᱚ ᱬᱦᱚ᱾ ᱮᱯ ᱚ ᱯᱚ, ᱮᱯ ᱚᱦ, ᱚ, ᱯᱷᱚ, ᱮᱯᱷ, ᱚᱦ, ᱟ, ᱯᱷᱟ, ᱮᱯᱷ, ᱚᱦ, ᱤ, ᱯᱷᱤ, ᱮᱯᱷ, ᱚᱦ, ᱩ, ᱯᱷᱩ, ᱮᱯᱷ, ᱚᱦ, ᱮ, ᱯᱷᱮ, ᱮᱯᱷ, ᱚᱦ, ᱚ, ᱯᱷᱚ, ᱮᱯᱷ, ᱚ, ᱯᱷᱚ, ᱮᱯᱷ, ᱚᱦ, ᱚ, ᱯᱷᱚ, ᱮᱯᱷ, ᱚᱦ, ᱟ, ᱯᱷᱟ, ᱮᱯᱷ, ᱚᱦ, ᱤ, ᱯᱷᱤ, ᱮᱯᱷ, ᱚᱦ, ᱩ, ᱯᱷᱩ, ᱮᱯᱷ, ᱚᱦ, ᱮ, ᱯᱷᱮ, ᱮᱯᱷ, ᱚᱦ, ᱚ, ᱯᱷᱚ᱾ ᱮᱰ, ᱚ, ᱰᱚ, ᱮᱰ, ᱚᱦ, ᱚ, ᱰᱷᱚ, ᱮᱰ, ᱚᱦ, ᱟ, ᱰᱷᱟ, ᱮᱰ, ᱚᱦ, ᱤ, ᱰᱷᱤ, ᱮᱰ, ᱚᱦ, ᱩ, ᱰᱷᱩ, ᱮᱰ, ᱚᱦ, ᱮ, ᱰᱷᱮ, ᱮᱰ, ᱚᱦ, ᱚ, ᱰᱷᱚ᱾ ᱮᱰ, ᱚ, ᱰᱚ, ᱮᱰ, ᱚᱦ, ᱚ, ᱰᱷᱚ, ᱮᱰ, ᱚᱦ, ᱟ, ᱰᱷᱟ, ᱮᱰ, ᱚᱦ, ᱤ, ᱰᱷᱤ, ᱮᱰ, ᱚᱦ, ᱩ, ᱰᱷᱩ, ᱮᱰ, ᱚᱦ, ᱮ, ᱰᱷᱮ, ᱮᱰ, ᱚᱦ, ᱚ, ᱰᱷᱚ᱾ ᱮᱱ, ᱚ, ᱱᱚ, ᱮᱱ, ᱚᱦ, ᱚ, ᱱᱷᱚ, ᱮᱱ, ᱚᱦ, ᱟ, ᱱᱷᱟ, ᱮᱱ, ᱚᱦ, ᱤ, ᱱᱷᱤ, ᱮᱱ, ᱚᱦ, ᱩ, ᱱᱷᱩ, ᱮᱱ, ᱚᱦ, ᱮ, ᱱᱷᱮ, ᱮᱱ, ᱚᱦ, ᱚ, ᱱᱷᱚ᱾ ᱮᱱ, ᱚ, ᱱᱚ, ᱮᱱ, ᱚᱦ, ᱚ, ᱱᱷᱚ, ᱮᱱ, ᱚᱦ, ᱟ, ᱱᱷᱟ, ᱮᱱ, ᱚᱦ, ᱤ, ᱱᱷᱤ, ᱮᱱ, ᱚᱦ, ᱩ, ᱱᱷᱩ, ᱮᱱ, ᱚᱦ, ᱮ, ᱱᱷᱮ, ᱮᱱ, ᱚᱦ, ᱚ, ᱱᱷᱚ᱾ ᱮᱲ, ᱚ, ᱲᱚ, ᱮᱲ, ᱚᱦ, ᱚ, ᱲᱷᱚ, ᱮᱲ, ᱚᱦ, ᱟ, ᱲᱷᱟ, ᱮᱲ, ᱚᱦ, ᱤ, ᱲᱷᱤ, ᱮᱲ, ᱚᱦ, ᱩ, ᱲᱷᱩ, ᱮᱲ, ᱚᱦ, ᱮ, ᱲᱷᱮ, ᱮᱲ, ᱚᱦ, ᱚ, ᱲᱷᱚ᱾ ᱮᱲ, ᱚ, ᱲᱚ, ᱮᱲ, ᱚᱦ, ᱚ, ᱲᱷᱚ, ᱮᱲ, ᱚᱦ, ᱟ, ᱲᱷᱟ, ᱮᱲ, ᱚᱦ, ᱤ, ᱲᱷᱤ, ᱮᱲ, ᱚᱦ, ᱩᱲᱦᱩ, ᱮᱲ ᱚᱦ ᱮᱲᱦᱮ, ᱮᱲ ᱚᱦ ᱚᱲᱦᱚ᱾ ᱚᱴ ᱚ ᱴᱚ, ᱚᱴ ᱚᱦ ᱚᱴᱷᱚ, ᱚᱴ ᱚᱦ ᱟᱴᱷᱟ, ᱚᱴ ᱚᱦ ᱤᱴᱷᱤ, ᱚᱴ ᱚᱦ ᱩᱴᱷᱩ, ᱚᱴ ᱚᱦ ᱮᱴᱷᱮ, ᱚᱴ ᱚᱦ ᱚᱴᱷᱚ᱾ ᱚᱴ ᱚ ᱴᱚ, ᱚᱴ ᱚᱦ ᱚᱴᱷᱚ, ᱚᱴ ᱚᱦ ᱟᱴᱷᱟ, ᱚᱴ ᱚᱦ ᱤᱴᱷᱤ, ᱚᱴ ᱚᱦ ᱩᱴᱷᱩ, ᱚᱴ ᱚᱦ ᱮᱴᱷᱮ, ᱚᱴ ᱚᱦ ᱚᱴᱷᱚ᱾ ᱚᱵ ᱚ ᱵᱚ, ᱚᱵ ᱚᱦ ᱚᱵᱷᱚ, ᱚᱵ ᱚᱦ ᱟᱵᱷᱟ, ᱚᱵ ᱚᱦ ᱤᱵᱷᱤ, ᱚᱵ ᱚᱦ ᱩᱵᱷᱩ, ᱚᱵ ᱚᱦ ᱮᱵᱷᱮ, ᱚᱵ ᱚᱦ ᱚᱵᱷᱚ᱾ ᱚᱵ ᱚ ᱵᱚ, ᱚᱵ ᱚᱦ ᱚᱵᱷᱚ, ᱚᱵ ᱚᱦ ᱟᱵᱷᱟ, ᱚᱵ ᱚᱦ ᱤᱵᱷᱤ, ᱚᱵ ᱚᱦ ᱩᱵᱷᱩ, ᱚᱵ ᱚᱦ ᱮᱵᱷᱮ, ᱚᱵ ᱚᱦ ᱚᱵᱷᱚ᱾ ᱠᱮᱪᱮᱫ ᱟᱲᱟᱝ ᱠᱚᱨᱮ ᱚᱦ ᱡᱩᱫᱤ ᱛᱚᱸᱜᱮᱜᱼᱟ, ᱮᱱᱠᱷᱟᱱ ᱫᱚ ᱚᱱᱟ ᱠᱮᱪᱮᱫ ᱟᱲᱟᱝ ᱨᱮᱱᱟᱜ ᱨᱟᱦᱟ ᱛᱮᱫ ᱮ ᱟᱫᱷᱮᱨ ᱚᱪᱚᱭᱟ, ᱡᱟᱦᱟᱸ ᱞᱮᱠᱟ ᱵᱚᱱ ᱯᱟᱲᱦᱟᱣ ᱠᱮᱜᱼᱟ᱾ ᱚᱦ ᱨᱮᱭᱟᱜ ᱞᱟᱜᱟᱛ ᱫᱚ ᱱᱚᱣᱟ ᱜᱮ, ᱠᱮᱪᱮᱫ ᱟᱲᱟᱝ ᱠᱚ ᱚᱠᱟ ᱞᱮᱠᱟᱛᱮ ᱦᱟᱢᱟᱞ ᱚᱪᱚᱭᱟᱭ ᱪᱮ ᱟᱫᱷᱮᱨ ᱚᱪᱚᱭᱟᱭ, ᱚᱱᱟ ᱱᱚᱣᱟ ᱨᱮᱭᱟᱜ ᱠᱟᱹᱢᱤ ᱫᱚ, ᱱᱚᱣᱟ ᱚᱦ ᱨᱮᱭᱟᱜ ᱠᱟᱹᱢᱤ ᱫᱚ᱾ ᱟᱫᱚ ᱛᱮᱦᱮᱧᱟᱜ ᱵᱷᱤᱰᱤᱭᱳ ᱫᱚ ᱱᱤᱱᱟᱹᱜ ᱜᱮ, ᱟᱨᱦᱚᱸ ᱱᱚᱣᱟ ᱨᱮᱱᱟᱜ ᱫᱚᱥᱟᱨ ᱦᱟᱹᱴᱤᱧ ᱵᱚᱱ ᱧᱮᱞᱟ ᱛᱟᱭᱚᱢ ᱛᱮ᱾ ᱢᱟ ᱥᱟᱱᱟᱢ ᱠᱚ ᱡᱚᱦᱟᱨ᱾